ᱛᱮᱦᱮᱧ ᱫᱚ ᱢᱤᱫᱴᱟᱝ ᱟᱹᱰᱤ ᱢᱟᱨᱟᱝ ᱠᱷᱚᱵᱚᱨ ᱥᱟᱢᱱᱟ ᱛᱮ ᱦᱮᱡ ᱟᱠᱟᱱᱟ᱾ ᱡᱟᱦᱟᱸ ᱞᱮᱠᱟ ᱵᱚᱱ ᱵᱟᱲᱟᱭ ᱜᱮᱭᱟ, ᱡᱷᱟᱲᱠᱷᱚᱸᱰ ᱯᱚᱱᱚᱛ ᱨᱤᱱᱤᱡ ᱡᱟᱦᱟᱸᱭ ᱥᱤᱠᱠᱷᱟ ᱢᱚᱱᱛᱨᱤ ᱥᱮ ᱮᱰᱩᱠᱮᱥᱚᱱ ᱢᱤᱱᱤᱥᱴᱟᱨ ᱨᱟᱢᱫᱟᱥ ᱥᱚᱨᱮᱱ ᱛᱮᱦᱮᱧ ᱟᱹᱰᱤ ᱜᱮ ᱜᱟᱢᱵᱷᱤᱨ ᱨᱩᱯ ᱨᱮ ᱜᱷᱟᱭᱮᱞ ᱟᱠᱟᱱᱟᱭ᱾ ᱵᱟᱲᱟᱭᱚᱜ ᱠᱟᱱᱟ ᱡᱮ ᱩᱱᱤ ᱚᱲᱟᱜ ᱨᱮᱜᱮ ᱵᱟᱛᱷᱨᱩᱢ ᱨᱮ ᱵᱷᱤᱸᱫᱟᱹᱲ ᱞᱮᱱᱟᱭ ᱟᱨ ᱵᱨᱮᱱ ᱨᱮᱱᱟᱜ ᱥᱴᱨᱳᱠ ᱠᱟᱱ ᱛᱟᱭᱟ, ᱟᱹᱰᱤ ᱜᱟᱱ ᱪᱳᱴ ᱮ ᱧᱟᱢ ᱟᱠᱟᱫᱼᱟ᱾ ᱢᱟᱭᱟᱝ ᱡᱚᱢᱟ ᱞᱮᱱ ᱛᱟᱭᱟ᱾ ᱤᱱᱟᱹ ᱯᱚᱨᱮ ᱛᱩᱨᱟᱹᱱᱛ ᱠᱚ ᱤᱫᱤ ᱞᱮᱫᱮ ᱛᱟᱦᱮᱸᱱ ᱴᱟᱴᱟ ᱢᱳᱴᱚᱨᱥ ᱦᱚᱥᱯᱤᱴᱟᱞ ᱡᱟᱢᱥᱮᱫᱽᱯᱩᱨ᱾ ᱤᱱᱟᱹ ᱯᱚᱨᱮ ᱚᱸᱰᱮ ᱟᱡᱟᱜ ᱰᱚᱠᱴᱚᱨ ᱠᱚ ᱡᱟᱸᱪ ᱠᱮᱫᱮᱭᱟ, ᱡᱟᱦᱟᱸ ᱤᱱᱟᱹ ᱧᱮᱞ ᱠᱟᱛᱮ ᱩᱱᱤ ᱡᱟᱦᱟᱸ ᱠᱚ ᱵᱟᱲᱟᱭ ᱠᱮᱜᱼᱟ, ᱱᱩᱭ ᱟᱹᱰᱤ ᱜᱟᱢᱵᱷᱤᱨ ᱜᱮᱭᱟᱭ᱾ ᱤᱱᱟᱹ ᱯᱚᱨᱮ ᱠᱚ ᱴᱨᱟᱱᱥᱯᱷᱟᱨ ᱟᱠᱟᱫᱮᱭᱟ ᱫᱤᱞᱞᱤ ᱮᱯᱳᱞᱳ ᱦᱚᱥᱯᱤᱴᱟᱞ᱾ ᱛᱚᱵᱮ ᱥᱳᱥᱟᱞ ᱢᱤᱰᱤᱭᱟ ᱨᱮ ᱱᱤᱛᱚᱜ ᱜᱩᱨᱞᱟᱹᱜ ᱠᱟᱱᱟ ᱡᱟᱦᱟᱸ ᱞᱮᱠᱟ ᱩᱱᱤ ᱰᱮᱰ ᱮᱱᱟᱭ ᱢᱮᱱᱛᱮ᱾ ᱱᱚᱣᱟ ᱠᱟᱛᱷᱟ ᱠᱷᱟᱱᱰᱟᱱ ᱞᱟᱹᱜᱤᱫ ᱠᱩᱱᱟᱞ ᱥᱟᱲᱟᱝᱜᱤ, ᱵᱟᱦᱨᱟᱜᱚᱰᱟ ᱨᱤᱱᱤᱡ ᱵᱤᱫᱷᱟᱭᱚᱠ, ᱩᱱᱤ ᱥᱯᱚᱥᱴᱚ ᱟᱡ ᱮ ᱴᱩᱭᱤᱴ ᱠᱟᱛᱮ ᱢᱮᱱ ᱟᱠᱟᱫ, ᱟᱡᱟᱜ ᱴᱩᱭᱴᱟᱨ ᱦᱮᱱᱰᱮᱞ ᱨᱮ, ᱮᱠᱥ ᱦᱮᱱᱰᱮᱞ ᱨᱮ ᱢᱮᱱ ᱟᱠᱟᱫ ᱟᱭ ᱡᱮ ᱱᱚᱝᱠᱟᱱ ᱠᱟᱛᱷᱟ ᱟᱞᱚᱵᱚᱱ ᱯᱷᱮᱞᱟᱣ ᱢᱟ, ᱪᱮᱫᱟᱜ ᱥᱮ ᱟᱡ ᱱᱤᱡᱮ ᱩᱱᱤ ᱥᱟᱞᱟᱜ ᱢᱮᱱᱟᱭᱟ ᱟᱨ ᱛᱩᱨᱟᱹᱱᱛ ᱟᱯᱰᱮᱴ ᱡᱟᱦᱟᱸ ᱦᱤᱡᱩᱜᱼᱟ ᱚᱱᱟ ᱱᱟᱦᱟᱜ ᱮ ᱵᱟᱲᱟᱭ ᱦᱚᱪᱚ ᱵᱚᱱᱟ᱾ ᱡᱟᱦᱟᱸᱭ ᱢᱮᱱ ᱟᱠᱟᱫᱼᱟ ᱡᱮ ᱩᱱᱤ ᱜᱷᱟᱭᱮᱞ ᱟᱠᱟᱱᱟᱭ ᱡᱟᱹᱨᱩᱲ, ᱜᱟᱢᱵᱷᱤᱨ ᱨᱩᱯ ᱨᱮ ᱢᱮᱱᱟᱭᱟ, ᱴᱷᱤᱠ ᱜᱮᱭᱟ, ᱠᱤᱱᱛᱩ ᱦᱟᱞᱚᱛ ᱱᱤᱛᱚᱜ ᱥᱛᱷᱤᱨ ᱜᱮᱛᱟᱭᱟ ᱢᱮᱱᱛᱮ ᱚᱱᱟ ᱞᱟᱹᱭ ᱦᱚᱪᱚ ᱟᱠᱟᱫᱼᱟᱭ᱾ ᱛᱚᱵᱮ ᱟᱵᱚ ᱡᱩᱫᱤ ᱠᱚᱞᱦᱟᱱ ᱴᱟᱭᱜᱟᱨ ᱡᱟᱦᱟᱸᱭ ᱵᱚᱱ ᱢᱮᱛᱟᱭ ᱠᱟᱱᱟ ᱪᱟᱢᱯᱟᱹᱭ ᱥᱚᱨᱮᱱ ᱵᱟᱫ JMM ᱨᱤᱱᱤᱡ ᱢᱟᱨᱟᱝ ᱞᱤᱰᱟᱨ ᱡᱩᱫᱤ ᱱᱤᱛᱚᱜ ᱧᱮᱞᱚᱜᱼᱟᱭ, ᱮᱱᱠᱷᱟᱱ ᱫᱚ ᱱᱤᱛᱚᱜ ᱟᱵᱚ ᱨᱟᱢᱫᱟᱥ ᱥᱚᱨᱮᱱ ᱵᱚᱱ ᱢᱮᱱ ᱫᱟᱲᱮᱭᱟᱭᱟ᱾ ᱪᱮᱫᱟᱜ ᱥᱮ ᱵᱟᱝ, ᱱᱤᱛᱚᱜ ᱧᱮᱞᱚᱜ ᱠᱟᱱᱟ ᱥᱤᱵᱩ ᱥᱚᱨᱮᱱ ᱦᱚᱯᱚᱱ ᱡᱟᱦᱟᱸᱭ ᱦᱮᱢᱚᱱᱛ ᱥᱚᱨᱮᱱ, ᱩᱱᱤ ᱡᱩᱫᱤ ᱵᱚᱱ ᱧᱮᱞᱟᱵᱚᱱ, ᱱᱩᱭ ᱡᱟᱦᱟᱸᱭ ᱟᱵᱚ ᱨᱟᱢᱫᱟᱥ ᱥᱚᱨᱮᱱ ᱡᱟᱦᱟᱸᱭ ᱮᱰᱩᱠᱮᱥᱚᱱ ᱢᱤᱱᱤᱥᱴᱟᱨ ᱠᱟᱱᱟᱭ, ᱱᱩᱭᱟᱜ ᱡᱩᱫᱤ ᱱᱟᱥᱮᱱᱟᱜ ᱤᱛᱤᱦᱟᱥ ᱵᱚᱱ ᱧᱮᱞᱟ, ᱮᱱᱠᱷᱟᱱ ᱱᱩᱭ ᱡᱷᱟᱲᱠᱷᱚᱸᱰ ᱟᱱᱫᱳᱞᱚᱱ ᱨᱮᱦᱚᱸ ᱟᱹᱰᱤ ᱢᱟᱨᱟᱝ ᱦᱤᱥᱥᱟ ᱢᱮᱱᱟᱜ ᱛᱟᱭᱟ᱾ ᱚᱱᱟ ᱥᱟᱶᱛᱮ ᱡᱩᱫᱤ ᱵᱟᱲᱟᱭᱚᱜ ᱠᱟᱱᱟ, ᱱᱚᱝᱠᱟ ᱟᱡ ᱜᱚᱲᱚᱢ ᱦᱟᱲᱟᱢ ᱫᱚ ᱴᱟᱴᱟ ᱢᱳᱴᱚᱨᱥ ᱥᱮ ᱴᱟᱴᱟ ᱴᱤᱥᱠᱳ ᱨᱮ ᱠᱟᱹᱢᱤ ᱠᱟᱱ ᱛᱟᱦᱮᱱᱟᱭ᱾ ᱤᱱᱟᱹ ᱯᱚᱨᱮ ᱟᱡᱟᱜ ᱚᱱᱟ ᱠᱟᱹᱢᱤ ᱦᱚᱨᱟ ᱢᱟᱫᱽᱫᱷᱚᱢ ᱛᱮ ᱟᱡ ᱵᱟᱵᱟᱭ ᱠᱟᱹᱢᱤ ᱠᱟᱱ ᱛᱟᱦᱮᱱ᱾ ᱤᱱᱟᱹ ᱯᱚᱨᱮ ᱡᱟᱦᱟᱸ ᱟᱠᱚᱣᱟᱜ ᱟᱹᱛᱩ ᱠᱟᱱᱟ ᱠᱷᱟᱨᱥᱟᱹᱛᱤ, ᱜᱷᱟᱴᱥᱤᱞᱟ, ᱱᱚᱣᱟ ᱵᱤᱫᱷᱟᱱ ᱥᱚᱵᱷᱟ ᱪᱷᱮᱛᱨᱚ ᱨᱮᱱᱟᱜ ᱠᱟᱱᱟ, ᱚᱸᱰᱮ ᱠᱷᱚᱱ ᱠᱚ ᱵᱤᱞᱚᱝ ᱛᱟᱦᱮᱱ᱾ ᱤᱱᱟᱹ ᱯᱚᱨᱮ ᱯᱷᱟᱥᱴ ᱟᱡ ᱡᱟᱦᱟᱸ ᱟᱵᱚ ᱡᱟᱦᱟᱸ ᱵᱚᱱ ᱢᱮᱱᱮᱫᱼᱟ ᱨᱟᱢᱫᱟᱥ ᱥᱚᱨᱮᱱ, ᱩᱱᱤ ᱫᱚᱭ ᱡᱟᱱᱟᱢ ᱞᱮᱱ ᱛᱟᱦᱮᱱ 1963 ᱨᱮ 1 ᱡᱟᱱᱩᱣᱟᱨᱤ᱾ ᱩᱱᱤᱭᱟᱜ ᱩᱢᱮᱨ ᱱᱤᱛᱚᱜ ᱞᱟᱜᱽᱵᱷᱟᱜᱽ 62 ᱤᱭᱟᱨᱥ ᱠᱟᱱᱟ᱾ ᱛᱚ ᱱᱚᱝᱠᱟ ᱟᱡ ᱯᱷᱟᱥᱴ ᱱᱚᱝᱠᱟ ᱨᱟᱡᱽᱱᱤᱛᱤ ᱨᱮ ᱟᱬᱜᱚ ᱞᱮᱱ ᱛᱟᱦᱮᱱᱮ ᱜᱷᱳᱲᱟᱵᱟᱸᱫᱷ ᱜᱨᱟᱢ ᱯᱚᱧᱪᱟᱭᱮᱛ ᱠᱷᱚᱱ, ᱡᱟᱦᱟᱸ ᱟᱡ ᱵᱟᱵᱟ ᱢᱟᱲᱟᱝ ᱯᱷᱟᱥᱴ ᱯᱨᱚᱫᱷᱟᱱᱮ ᱛᱟᱦᱮᱸ ᱠᱟᱱᱟ᱾ ᱤᱱᱟᱹ ᱯᱚᱨᱮ ᱟᱡ ᱵᱟᱵᱟ ᱜᱚᱡ ᱯᱚᱨᱮ, ᱟᱡ ᱵᱟᱵᱟ ᱵᱚᱸᱜᱟ ᱛᱟᱞᱟ ᱯᱚᱨᱮ ᱱᱩᱭ ᱟᱵᱚ ᱨᱟᱢᱫᱟᱥ ᱥᱚᱨᱮᱱ ᱟᱡᱟᱜ ᱠᱮᱨᱤᱭᱟᱨ ᱮ ᱥᱴᱟᱨᱴ ᱞᱮᱫ ᱛᱟᱦᱮᱱ ᱜᱨᱟᱢ ᱯᱨᱚᱫᱷᱟᱱ ᱦᱤᱥᱟᱹᱵ ᱛᱮ᱾ ᱤᱱᱟᱹ ᱯᱚᱨᱮ ᱡᱟᱦᱟᱸ ᱞᱮᱠᱟ ᱵᱟᱲᱟᱭᱚᱜ ᱠᱟᱱᱟ, JMM ᱫᱚ ᱱᱩᱭ ᱫᱚᱭ ᱡᱚᱭᱮᱱ ᱞᱮᱫ ᱛᱟᱦᱮᱱ 1990 ᱨᱮ᱾ 1990 ᱨᱮ ᱡᱮᱞᱟ ᱥᱚᱪᱤᱵᱽ ᱮ ᱛᱟᱦᱮᱸ ᱠᱟᱱᱟ ᱱᱩᱭ ᱟᱵᱚ ᱨᱟᱢᱫᱟᱥ ᱥᱚᱨᱮᱱ᱾ ᱤᱱᱟᱹ ᱯᱚᱨᱮ ᱞᱟᱜᱟᱛᱟᱨ ᱠᱚᱱᱴᱤᱱᱤᱭᱩ ᱯᱮ ᱫᱷᱟᱣ MLA ᱡᱤᱛᱟᱹᱣ ᱠᱟᱱᱟᱭ ᱜᱷᱟᱴᱥᱤᱞᱟ ᱠᱷᱚᱱ, 2009 ᱨᱮ, 2019 ᱨᱮ, 2024 ᱨᱮ᱾ ᱱᱚᱜᱼᱚ ᱱᱚᱝᱠᱟ ᱵᱟᱲᱟᱭᱚᱜ ᱠᱟᱱᱟ, ᱡᱟᱢᱥᱮᱫᱽᱯᱩᱨ ᱨᱮ ᱱᱩᱭᱟᱜ ᱟᱹᱰᱤᱜᱟᱱ ᱥᱮ ᱠᱟᱞᱦᱟᱱ ᱮᱨᱤᱭᱟ ᱨᱮ ᱱᱩᱭᱟᱜ ᱟᱹᱰᱤᱜᱟᱱ ᱧᱩᱛᱩᱢ ᱢᱮᱱᱟᱜ ᱛᱟᱭᱟ᱾ ᱚᱱᱟ ᱞᱮᱠᱟᱛᱮ ᱱᱤᱛᱚᱜ JMM ᱨᱮ ᱡᱟᱦᱟᱸ ᱛᱤᱱᱟᱹᱜ ᱠᱟᱨᱭᱟᱠᱟᱨᱛᱟ ᱢᱮᱱᱟᱜ ᱠᱚᱣᱟ, ᱩᱱᱠᱩ ᱟᱹᱰᱤ ᱫᱩᱠ ᱨᱮ ᱢᱮᱱᱟᱜ ᱠᱚᱣᱟ᱾ ᱟᱨ ᱟᱡᱟᱜ ᱥᱩᱥᱟᱥᱛᱷ ᱞᱚᱜᱚᱱ ᱫᱷᱟᱨᱟᱭ ᱵᱮᱥ ᱠᱟᱛᱮ ᱦᱤᱡᱩᱜ ᱢᱟᱭ, ᱱᱚᱣᱟ ᱡᱚᱛᱚ ᱦᱚᱲ ᱵᱚᱸᱜᱟ ᱵᱩᱨᱩ ᱴᱷᱮᱱ ᱠᱚ ᱱᱮᱦᱚᱨᱚᱜ ᱠᱟᱱᱟ, ᱟᱠᱚᱨᱮᱱ ᱠᱟᱨᱭᱟᱠᱟᱨᱛᱟ ᱠᱚ᱾ ᱛᱚ ᱱᱮᱜᱼᱮ ᱱᱤᱝᱠᱟᱹ ᱟᱯᱰᱮᱴ ᱡᱟᱦᱟᱱᱟᱜ ᱦᱮᱡ ᱟᱠᱟᱱᱟ, ᱚᱱᱟ ᱟᱯᱮ ᱴᱷᱮᱱᱤᱧ ᱞᱟᱹᱭ ᱠᱮᱜᱼᱟ᱾ ᱛᱚ ᱱᱮᱠᱥᱴ ᱛᱟᱭᱚᱢ ᱫᱟᱨᱟᱢ ᱟᱨᱦᱚᱸ ᱪᱮᱫ ᱞᱮᱠᱟ ᱟᱯᱰᱮᱴ ᱦᱤᱡᱩᱜᱼᱟ, ᱚᱱᱟ ᱱᱤᱦᱟᱹᱛ ᱟᱯᱮᱧ ᱵᱟᱲᱟᱭ ᱦᱚᱪᱚ ᱯᱮᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ᱾